ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱷᱟᱞᱤ ᱞᱟᱭᱤᱵᱷ 24᱾ ᱛᱤᱦᱤᱧ ᱫᱚ ᱢᱤᱫᱴᱮᱡ ᱪᱮᱱᱮᱞ ᱛᱮ ᱪᱮᱱᱮᱞ ᱨᱤᱵᱷᱤᱭᱩ ᱤᱧ ᱞᱟᱹᱭ ᱟᱸᱡᱚᱢ ᱵᱚᱱᱟ᱾ ᱟᱨ ᱱᱚᱣᱟ ᱪᱮᱱᱮᱞ ᱛᱤᱱᱟᱹᱜ ᱵᱷᱤᱰᱤᱭᱳ ᱛᱮ ᱥᱮ ᱛᱤᱱᱟᱹᱜ ᱤᱭᱟᱹᱛᱮ ᱜᱨᱳ ᱠᱟᱱᱟ, ᱤᱱᱟᱹᱜ ᱜᱨᱳ ᱠᱟᱱᱟ ᱟᱨ ᱛᱤᱱᱟᱹᱜ ᱚᱱᱟ ᱵᱷᱤᱭᱩᱥ ᱦᱩᱭ ᱠᱟᱱᱟ, ᱚᱱᱟ ᱵᱟᱨᱮ ᱛᱮᱵᱚᱱ ᱵᱟᱰᱟᱭᱟ᱾ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱡᱮ ᱱᱚᱰᱮ ᱠᱷᱚᱡ ᱱᱚᱰᱮ ᱫᱷᱟᱹᱵᱤᱡ ᱧᱮᱞ ᱛᱟᱵᱚᱱ ᱯᱮ, ᱛᱚᱵᱮ ᱟᱱᱟᱜ ᱯᱮ ᱵᱩᱡᱷᱟᱹᱣᱟ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝ, ᱚᱱᱟ ᱵᱚᱱ ᱧᱮᱞᱟ᱾ ᱪᱚᱞᱚ, ᱱᱚᱰᱮ ᱵᱚᱱ ᱥᱟᱨᱪᱟ ᱤᱭᱟᱹᱨᱮ, ᱥᱴᱮᱯᱷᱟᱱ ᱵᱟᱥᱠᱮ ᱚᱯᱷᱤᱥᱤᱭᱟᱞ᱾ ᱛᱚ ᱥᱟᱨᱪ ᱠᱟᱛᱮ ᱱᱚᱰᱮ ᱵᱚᱱ ᱧᱮᱞ ᱫᱟᱲᱮᱭᱟᱜᱼᱟ ᱟᱵᱚ ᱡᱮ ᱪᱮᱱᱮᱞ ᱨᱮᱵᱚᱱ ᱪᱟᱞᱟᱜᱼᱟ, ᱥᱴᱮᱯᱷᱟᱱ ᱵᱟᱥᱠᱮ ᱚᱯᱷᱤᱥᱤᱭᱟᱞ᱾ ᱟᱨ ᱪᱟᱞᱟᱣ ᱠᱟᱛᱮ ᱱᱚᱰᱮ ᱧᱮᱞ ᱫᱟᱲᱮᱭᱟᱜ ᱵᱚᱱ ᱛᱤᱱᱟᱹᱜ ᱥᱴᱮᱯᱷᱟᱱ ᱵᱟᱥᱠᱮ ᱚᱯᱷᱤᱥᱤᱭᱟᱞ ᱢᱤᱫᱴᱮᱡ ᱵᱷᱤᱰᱤᱭᱳ ᱨᱮ 32,000 ᱥᱟᱵᱥᱠᱨᱟᱭᱵᱟᱨ ᱠᱮ ᱦᱩᱭ ᱠᱟᱱᱟ, 32,000.6 ᱠᱮ, ᱢᱚᱛᱞᱚᱵ ᱦᱩᱭᱩᱜ ᱠᱟᱱᱟ 32,600 ᱥᱟᱵᱥᱠᱨᱟᱭᱵᱟᱨ ᱢᱮᱱᱟᱜ ᱠᱚᱣᱟ ᱱᱤᱭᱟᱹ ᱨᱮᱱ, ᱥᱴᱮᱯᱷᱟᱱ ᱵᱟᱥᱠᱮ ᱚᱯᱷᱤᱥᱤᱭᱟᱞ ᱨᱮᱱ᱾ ᱟᱨ ᱱᱤᱭᱟᱹ ᱨᱮᱱᱟᱜ ᱵᱷᱤᱰᱤᱭᱳ ᱫᱚ ᱦᱩᱭᱩᱜ ᱠᱟᱱᱟ ᱡᱮ ᱵᱷᱤᱰᱤᱭᱳ ᱵᱚᱱ ᱧᱮᱞᱟ, ᱵᱷᱤᱰᱤᱭᱳ ᱫᱚ ᱢᱮᱱᱠᱷᱟᱱ ᱠᱚᱢ ᱜᱮᱭᱟ᱾ ᱢᱤᱫᱴᱮᱡ ᱯᱨᱚᱢᱳ ᱢᱮᱱᱟᱜ, ᱮ ᱥᱳᱱᱟ ᱨᱮ ᱮ ᱥᱳᱱᱟ, ᱚᱱᱟ ᱢᱤᱫᱴᱮᱡ ᱯᱷᱩᱞ ᱵᱷᱤᱰᱤᱭᱳ ᱠᱟᱱᱟ᱾ ᱟᱨ ᱮ ᱨᱮ ᱮ ᱥᱳᱱᱟ, ᱚᱱᱟ ᱨᱮᱱᱟᱜ ᱠᱷᱟᱹᱞᱤ ᱯᱨᱚᱢᱳ ᱠᱚ ᱰᱟᱞᱟᱣ ᱠᱟᱫᱟ, ᱯᱨᱚᱢᱳ ᱠᱚ ᱰᱟᱞᱟᱣ ᱠᱟᱫᱟ᱾ ᱟᱨ ᱢᱤᱫᱴᱮᱡ ᱡᱟᱣᱜᱮ ᱦᱟᱺᱰᱤᱢ ᱧᱩᱭᱟ, ᱚᱱᱟ ᱯᱨᱚᱢᱳ ᱠᱚ ᱤᱭᱟᱹᱣ ᱠᱟᱫᱟ᱾ ᱟᱨ ᱧᱮᱞ ᱵᱚᱱ ᱱᱚᱣᱟ ᱱᱚᱝᱠᱟᱱ ᱴᱚᱯ ᱵᱷᱤᱰᱤᱭᱳ ᱫᱚ, ᱟᱨ ᱵᱷᱤᱭᱩᱥ ᱦᱚᱸ ᱧᱮᱞ ᱢᱮ, ᱢᱤᱞᱤᱭᱚᱱ ᱦᱩᱭ ᱠᱟᱱᱟ, ᱢᱟᱱᱮ 74 ᱞᱟᱠᱷ᱾ ᱟᱵᱚ ᱟᱨ ᱱᱚᱝᱠᱟ ᱜᱮ ᱟᱵᱚ ᱦᱚᱸ ᱠᱩᱨᱩᱢᱩᱴᱩᱭ ᱦᱩᱭᱩᱜᱼᱟ, ᱥᱮ ᱱᱚᱝᱠᱟ ᱱᱤᱭᱟᱹ ᱫᱚ ᱮᱠᱫᱚᱢ ᱯᱩᱨᱟᱹ ᱵᱚᱞᱮ ᱤᱭᱟᱹᱣ ᱠᱟᱱᱟ, ᱜᱨᱳ ᱦᱩᱭ ᱠᱟᱱᱟ᱾ ᱟᱨ ᱱᱚᱣᱟ ᱢᱤᱫᱴᱮᱡ ᱤᱭᱟᱹ ᱨᱮ ᱟᱹᱰᱤ ᱤᱭᱟᱹ ᱨᱮᱱᱟᱜ ᱠᱟᱛᱷᱟ ᱠᱟᱱ ᱜᱮᱭᱟ᱾ ᱨᱮ ᱥᱳᱱᱟ, ᱟᱹᱰᱤ ᱜᱮᱢ ᱱᱟᱯᱟᱭᱟ, ᱤᱧ ᱛᱟᱦᱮᱱ ᱵᱷᱳᱨ ᱥᱳᱱᱟ ᱟᱞᱚᱢ ᱨᱟᱜᱟ᱾ ᱨᱮ ᱥᱳᱱᱟ, ᱟᱹᱰᱤ ᱜᱮᱢ ᱱᱟᱯᱟᱭᱟ, ᱤᱧ ᱛᱟᱦᱮᱱ ᱵᱷᱳᱨ ᱥᱳᱱᱟ ᱟᱞᱚᱢ ᱨᱟᱜᱟ᱾ ᱧᱮᱞ ᱫᱟᱲᱮᱭᱟᱜ ᱵᱚᱱ ᱱᱤᱭᱟᱹ ᱨᱮᱱ, ᱟᱨ ᱱᱤᱭᱟᱹ ᱨᱮᱱ ᱰᱟᱭᱨᱮᱠᱴᱚᱨ ᱫᱚ ᱱᱤᱭᱟᱹ ᱨᱮ ᱰᱟᱭᱨᱮᱠᱴᱚᱨ ᱞᱮᱠᱟᱛᱮ ᱠᱟᱹᱢᱤ ᱞᱮᱫᱟ ᱯᱚᱝᱠᱚᱡᱽ ᱢᱩᱨᱢᱩ, ᱠᱟᱹᱢᱤ ᱟᱠᱟᱫᱟ᱾ ᱟᱨ ᱤᱭᱟᱹ ᱟᱨᱴᱤᱥᱴ ᱞᱚᱠᱥᱢᱤ ᱦᱟᱸᱥᱫᱟ ᱟᱨ ᱥᱴᱤᱯᱷᱟᱱ ᱵᱟᱥᱠᱮ᱾ ᱟᱨ ᱱᱚᱰᱮ ᱢᱮᱱᱟᱜ ᱠᱚᱣᱟ ᱨᱟᱦᱩᱞ ᱢᱩᱨᱢᱩ᱾ ᱟᱨ ᱢᱤᱣᱡᱤᱠ ᱦᱮᱢᱵᱨᱚᱢ ᱥᱴᱩᱰᱤᱭᱳ ᱠᱟᱨᱢᱟᱴᱟᱨ ᱜᱩᱰᱰᱟ ᱥᱮᱫ ᱠᱷᱚᱱ ᱠᱚ ᱤᱭᱟᱹ ᱠᱟᱫᱟ ᱱᱤᱭᱟᱹ ᱫᱚ᱾ ᱟᱫᱚ ᱱᱤᱭᱟᱹ ᱫᱚ 19 ᱥᱮᱯᱴᱮᱢᱵᱚᱨ 2020 ᱨᱮ ᱠᱚ ᱤᱭᱟᱹ ᱠᱟᱫᱟ, ᱱᱮᱥ ᱜᱮ᱾ ᱟᱨ ᱱᱤᱭᱟᱹ ᱢᱤᱫᱴᱮᱡ ᱵᱷᱤᱰᱤᱭᱳ ᱛᱮᱜᱮ ᱱᱤᱭᱟᱹ ᱪᱮᱱᱮᱞ ᱤᱱᱟᱹᱜ ᱥᱟᱵᱥᱠᱨᱟᱭᱵᱟᱨ ᱦᱩᱭᱱᱟ᱾ ᱟᱨ ᱟᱵᱚ ᱟᱫᱚᱢᱟᱜ ᱵᱷᱤᱰᱤᱭᱳ 10-12 ᱴᱤ ᱵᱚᱱ ᱰᱟᱞᱟᱣ ᱮᱫᱟ, ᱮᱱᱦᱚᱸ ᱠᱳᱭ ᱵᱷᱤᱰᱤᱭᱳ ᱜᱮ, ᱠᱳᱭ ᱥᱟᱵᱥᱠᱨᱟᱭᱵᱟᱨ ᱜᱮ ᱵᱟᱠᱚ ᱦᱤᱡᱩᱜ ᱠᱟᱱᱟ, ᱥᱮ ᱚᱨᱤᱡᱤᱱᱟᱞ ᱵᱷᱤᱰᱤᱭᱳ ᱦᱚᱸ ᱰᱟᱞᱟᱣ ᱠᱟᱛᱮ ᱠᱚᱢ ᱜᱮᱠᱚ ᱥᱟᱵᱥᱠᱨᱟᱭᱵᱟᱨ ᱠᱚ ᱦᱤᱡᱩᱜ ᱠᱟᱱᱟ, ᱦᱮᱸ ᱥᱮ ᱵᱟᱝ? ᱟᱫᱚ ᱱᱚᱝᱠᱟ ᱥᱮᱨᱮᱧ ᱮᱠᱫᱚᱢ ᱴᱚᱯ ᱢᱟᱪᱷᱟ ᱧᱚᱜ ᱚᱞ ᱦᱩᱭᱩᱜᱼᱟ, ᱟᱨ ᱴᱚᱯ ᱡᱮᱢᱚᱱ ᱨᱮᱜᱩᱞᱟᱨ ᱠᱚ ᱧᱮᱞ, ᱱᱤᱛᱚᱜ ᱦᱚᱸᱠᱚ ᱧᱮᱞᱮᱫ ᱠᱟᱱ ᱜᱮᱭᱟ, ᱱᱤᱭᱟᱹ ᱪᱟᱞᱟᱜ ᱠᱟᱱ ᱜᱮᱭᱟ ᱱᱤᱭᱟᱹ ᱠᱚ ᱵᱷᱤᱰᱤᱭᱳ᱾ ᱟᱫᱚ ᱱᱤᱭᱟᱹ ᱠᱟᱹᱴᱤᱡ ᱯᱟᱨᱟ ᱛᱟᱦᱮᱸ ᱠᱟᱱᱟ ᱱᱤᱭᱟᱹ ᱤᱭᱟᱹ ᱞᱟᱹᱜᱤᱫ᱾ ᱟᱫᱚ ᱜᱟᱛᱮ ᱠᱚ, ᱱᱤᱭᱟᱹ ᱡᱩᱫᱤ ᱯᱮ ᱠᱩᱥᱤᱭᱟᱜ ᱠᱟᱱ ᱠᱷᱟᱡ, ᱱᱤᱭᱟᱹ ᱟᱯᱮ ᱠᱚ ᱛᱟᱞᱟᱛᱮ ᱱᱤᱭᱟᱹ ᱨᱤᱵᱷᱤᱭᱩ, ᱪᱮᱱᱮᱞ ᱨᱤᱵᱷᱤᱭᱩ ᱞᱟᱹᱜᱤᱫ ᱤᱧ ᱟᱹᱜᱩ ᱠᱮᱫᱟ᱾ ᱟᱨ ᱱᱤᱭᱟᱹ ᱡᱩᱫᱤ ᱱᱤᱭᱟᱹ ᱯᱮ ᱠᱩᱥᱤᱭᱟᱜ ᱠᱟᱱ ᱠᱷᱟᱡ, ᱱᱤᱭᱟᱹ ᱵᱷᱤᱰᱤᱭᱳ ᱥᱟᱵᱥᱠᱨᱟᱭᱤᱵ ᱟᱨ ᱞᱟᱭᱤᱠ ᱟᱨ ᱥᱟᱶᱛᱮ ᱱᱚᱣᱟ ᱥᱴᱮᱯᱷᱟᱱ ᱵᱟᱥᱠᱮ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱥᱟᱵᱥᱠᱨᱟᱭᱤᱵ ᱠᱟᱛᱟᱵᱚᱱ ᱯᱮ, ᱥᱴᱮᱯᱷᱟᱱ ᱵᱟᱥᱠᱮ ᱚᱯᱷᱤᱥᱤᱭᱟᱞ ᱦᱚᱸ ᱥᱟᱵᱥᱠᱨᱟᱭᱤᱵ ᱠᱟᱛᱟᱵᱚᱱ ᱯᱮ᱾ ᱟᱨ ᱱᱚᱣᱟ ᱤᱧᱟᱹᱜ ᱥᱟᱱᱛᱷᱟᱞᱤ ᱟᱨ ᱥᱟᱱᱛᱷᱟᱞᱤ ᱞᱟᱭᱤᱵᱷ 24 ᱦᱚᱸ ᱥᱟᱵᱥᱠᱨᱟᱭᱤᱵ ᱠᱟᱛᱟᱵᱚᱱ ᱯᱮ᱾ ᱴᱷᱤᱠ ᱜᱮᱭᱟ ᱜᱟᱛᱮ ᱠᱚ, ᱟᱨ ᱟᱯᱮ ᱱᱚᱝᱠᱟᱱᱟᱜ ᱵᱷᱤᱰᱤᱭᱳ ᱯᱮ ᱧᱟᱢ ᱠᱷᱟᱡ, ᱟᱨ ᱵᱟᱜᱟᱞ ᱨᱮ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ᱾ ᱥᱟᱵᱥᱠᱨᱟᱭᱤᱵ ᱠᱟᱛᱮ ᱟᱨ ᱚᱱᱟ ᱵᱟᱜᱟᱞ ᱨᱮ ᱜᱷᱟᱱᱴᱤ ᱢᱮᱱᱟᱜ ᱠᱟᱜ, ᱚᱱᱟ ᱦᱚᱸ ᱫᱟᱵᱟᱣ ᱠᱟᱛᱮ ᱦᱮᱸᱫᱮ ᱜᱚᱞ ᱠᱟᱛᱟᱵᱚᱱ ᱯᱮ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱢᱩᱪᱟᱹᱫ ᱨᱮ ᱡᱚᱦᱟᱨ᱾